ᱥᱟᱶᱛᱟ ᱫᱚᱨᱚᱫᱤᱭᱟᱹᱭ ᱞᱟᱹᱭᱩᱜ ᱠᱟᱱᱟ ᱢᱮᱱᱛᱮ ᱥᱟᱶᱛᱟ ᱨᱮᱱᱟᱜ ᱵᱷᱟᱹᱞᱟᱹᱭ ᱜᱮ ᱠᱟᱹᱢᱤ ᱠᱟᱱᱟᱭ, ᱚᱱᱟ ᱟᱢ ᱢᱤᱫ ᱠᱟᱛᱷᱟ ᱨᱮ ᱪᱤᱠᱟᱹᱛᱮᱢ ᱯᱟᱹᱛᱭᱟᱹᱜᱼᱟ? ᱩᱱᱤᱭᱟᱜ ᱠᱟᱹᱢᱤ ᱨᱮᱱᱟᱜ ᱯᱮᱴᱟᱨᱱ ᱵᱩᱡᱷᱟᱹᱣ ᱦᱩᱭ ᱟᱢᱟ᱾ ᱨᱮᱭᱟᱲ ᱦᱟᱛᱟᱝ ᱫᱷᱤᱨ ᱢᱚᱱᱮᱛᱮ ᱥᱟᱶᱛᱟ ᱨᱮ ᱠᱟᱹᱢᱤ ᱠᱟᱱᱟᱭ ᱥᱮ ᱵᱚᱦᱚᱜ ᱞᱚᱞᱚ ᱠᱟᱛᱮ ᱟᱡᱟᱜ ᱨᱟᱹᱜᱤ ᱥᱚᱫᱚᱨ ᱛᱟᱞᱟᱛᱮ ᱥᱟᱶᱛᱟ ᱨᱮ ᱠᱟᱹᱢᱤ ᱠᱟᱱᱟᱭ? ᱟᱵᱚ ᱥᱟᱶᱛᱟ ᱨᱮ ᱵᱷᱮᱜᱟᱨ ᱵᱷᱮᱜᱟᱨ ᱠᱷᱮᱛᱨᱚ ᱨᱮ ᱡᱤᱭᱚᱱ ᱥᱟᱨᱟ ᱮᱱᱮᱢ ᱠᱚ ᱮᱢ ᱟᱹᱜᱩ ᱟᱠᱟᱫ ᱦᱚᱲ ᱠᱚ ᱥᱟᱶ ᱠᱟᱛᱮ ᱥᱟᱶᱛᱟ ᱨᱮ ᱠᱟᱹᱢᱤ ᱠᱟᱱᱟᱭ ᱥᱮ ᱩᱱᱠᱩ ᱠᱚ ᱫᱩᱥᱟᱹᱣ ᱠᱟᱛᱮ ᱦᱚᱲ ᱠᱚᱴᱷᱮᱱ ᱵᱟᱹᱲᱤᱡ ᱦᱚᱪᱚ ᱠᱟᱛᱮ ᱥᱟᱶᱛᱟ ᱨᱮ ᱠᱟᱹᱢᱤ ᱠᱟᱱᱟᱭ? ᱠᱟᱹᱴᱤᱡ ᱠᱟᱹᱴᱤᱡ ᱵᱷᱩᱞ ᱵᱷᱨᱟᱱᱛᱤ, ᱟᱱᱟᱴ ᱮᱴᱠᱮᱴᱚᱬᱮ ᱥᱟᱦᱟᱣ ᱛᱟᱦᱟᱣ ᱠᱟᱛᱮ ᱟᱵᱚ ᱥᱟᱶᱛᱟ ᱨᱮᱱᱟᱜ ᱢᱟᱨᱟᱝ ᱥᱟᱢᱮᱞᱟᱭ ᱟᱱᱟᱴ ᱥᱚᱞᱦᱮ ᱨᱮᱱᱟᱜ ᱪᱷᱩᱴᱟᱹᱣ ᱛᱟᱞᱟᱛᱮ ᱥᱟᱶᱛᱟ ᱨᱮ ᱠᱟᱹᱢᱤ ᱠᱟᱱᱟᱭ ᱥᱮ ᱠᱟᱹᱴᱤᱡ ᱠᱟᱹᱴᱤᱡ ᱵᱷᱩᱞ ᱵᱷᱨᱟᱱᱛᱤ, ᱟᱱᱟᱴ ᱮᱴᱠᱮᱴᱚᱬᱮ ᱜᱮ ᱢᱟᱨᱟᱝ ᱩᱫᱩᱜ ᱠᱟᱛᱮ ᱥᱟᱶᱛᱟ ᱨᱮᱱᱟᱜ ᱢᱟᱨᱟᱝ ᱥᱟᱢᱮᱞᱟᱭ ᱟᱱᱟᱴ ᱫᱟᱱᱟᱝ ᱦᱚᱪᱚ ᱞᱟᱹᱜᱤᱫ ᱥᱟᱶᱛᱟ ᱨᱮ ᱠᱟᱹᱢᱤ ᱠᱟᱱᱟᱭ? ᱟᱵᱚ ᱥᱟᱶᱛᱟ ᱛᱟᱞᱟᱨᱮ ᱡᱟᱦᱟᱸ ᱜᱮ ᱢᱤᱫ ᱠᱷᱮᱛᱨᱚ ᱨᱮ ᱟᱹᱰᱤ ᱥᱮᱨᱢᱟ ᱞᱟᱦᱟ ᱠᱷᱚᱱᱟᱜ ᱠᱟᱹᱢᱤ ᱤᱫᱤ ᱛᱟᱞᱟᱛᱮ ᱥᱟᱶᱛᱟ ᱨᱮ ᱠᱟᱹᱢᱤ ᱠᱟᱱᱟᱭ ᱥᱮ ᱢᱤᱰᱤᱭᱟ ᱨᱮ, ᱥᱳᱥᱟᱞ ᱢᱤᱰᱤᱭᱟ ᱨᱮ ᱵᱩᱜᱤ ᱵᱟᱹᱲᱤᱡ ᱚᱞ ᱨᱚᱲ, ᱠᱚᱢᱮᱱᱴ, ᱰᱤᱵᱮᱴ ᱥᱩᱢᱩᱝ ᱛᱟᱞᱟᱛᱮ ᱥᱟᱶᱛᱟ ᱨᱮ ᱠᱟᱹᱢᱤ ᱠᱟᱱᱟᱭ? ᱟᱵᱚᱣᱟᱜ ᱡᱩᱢᱤᱫ ᱴᱮᱠᱟᱣ ᱫᱚᱦᱚ ᱞᱟᱹᱜᱤᱫ ᱟᱵᱚ ᱥᱟᱶᱛᱟ ᱵᱟᱨᱦᱮ ᱨᱮᱱᱟᱜ ᱠᱩᱴᱱᱤᱛᱤ ᱵᱤᱨᱩᱫᱽ ᱨᱮ ᱡᱟᱸᱜᱮ ᱫᱟᱨᱟᱢ ᱠᱟᱛᱮ ᱥᱟᱶᱛᱟ ᱨᱮᱱᱟᱜ ᱮ ᱠᱟᱹᱢᱤ ᱠᱟᱱᱟ ᱥᱮ ᱥᱟᱶᱛᱟ ᱨᱮᱱ ᱦᱚᱲ ᱠᱚᱣᱟᱜ ᱵᱤᱥᱥᱟᱹᱥ ᱯᱟᱹᱛᱭᱟᱹᱣ ᱨᱟᱹᱯᱩᱫ ᱛᱟᱞᱟᱛᱮ ᱥᱟᱶᱛᱟ ᱵᱟᱨᱦᱮ ᱨᱮᱱᱟᱜ ᱠᱩᱴᱱᱤᱛᱤ ᱜᱮᱞᱮ ᱵᱤᱞᱤ ᱦᱚᱪᱚᱭ ᱞᱟᱹᱜᱤᱫ ᱥᱟᱶᱛᱟ ᱨᱮ ᱠᱟᱹᱢᱤ ᱠᱟᱱᱟᱭ? ᱩᱱᱤᱭᱟᱜ ᱠᱟᱹᱴᱤᱡ ᱠᱟᱹᱴᱤᱡ ᱠᱟᱹᱢᱤ ᱦᱚᱨᱟ ᱠᱷᱮᱭᱟᱞ ᱞᱮᱠᱷᱟᱱ ᱜᱮ ᱵᱟᱰᱟᱭᱚᱜᱼᱟ, ᱥᱟᱶᱛᱟ ᱥᱩᱥᱟᱹᱨ ᱠᱷᱟᱹᱛᱤᱨ ᱧᱩᱛᱩᱢᱮ ᱟᱨᱡᱟᱣᱮᱫᱼᱟ ᱥᱮ ᱧᱩᱛᱩᱢ ᱟᱨᱡᱟᱣ ᱠᱷᱟᱹᱛᱤᱨ ᱥᱟᱶᱛᱟᱭ ᱥᱩᱥᱟᱹᱨᱮᱫᱼᱟ, ᱥᱟᱶᱛᱟ ᱥᱩᱥᱟᱹᱨ ᱥᱟᱶ ᱥᱟᱶᱛᱮ ᱴᱟᱠᱟᱭ ᱟᱨᱡᱟᱣᱮᱫᱼᱟ ᱥᱮ ᱴᱟᱠᱟ ᱟᱨᱡᱟᱣ ᱥᱮᱱ ᱠᱟᱛᱮ ᱥᱟᱶᱛᱟᱭ ᱵᱚᱠᱚᱞ ᱵᱚᱰᱮ᱾